ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱨᱮ ᱡᱚᱛᱚ ᱦᱚᱲ ᱥᱟᱹᱜᱩᱱ ᱫᱟᱨᱟᱢ ᱢᱮᱱᱟᱜᱼᱟ᱾ ᱟᱞᱮ ᱫᱚ ᱟᱹᱰᱤ ᱱᱟᱯᱟᱭ ᱢᱮᱱᱟᱜ ᱞᱮᱭᱟ, ᱟᱨ ᱟᱯᱮ ᱪᱮᱫᱠᱟ ᱢᱮᱱᱟᱜ ᱯᱮᱭᱟ? ᱟᱞᱮ ᱜᱮ ᱥᱟᱠᱨᱟᱛ ᱯᱟᱨᱚᱢᱮᱱᱟ, ᱛᱮᱦᱮᱧ ᱫᱚ ᱢᱟᱜᱽ ᱵᱚᱸᱜᱟ ᱨᱮᱭᱟᱜ 3 ᱫᱤᱱ ᱦᱩᱭᱱᱟ, ᱵᱟᱨᱥᱤᱧ ᱦᱩᱭᱱᱟ, ᱟᱨ ᱥᱟᱠᱨᱟᱛ ᱠᱚᱫᱚ ᱯᱨᱟᱭ ᱪᱟᱵᱟ ᱞᱮᱠᱟ ᱤᱫᱤ ᱠᱟᱱᱟ᱾ ᱛᱮᱦᱮᱧ ᱜᱟᱯᱟ ᱢᱚᱴᱟᱢᱩᱴᱤ ᱛᱟᱦᱮᱱᱟ, ᱚᱱᱠᱟ ᱢᱤᱫᱴᱟᱝ ᱦᱚᱲᱟᱜ ᱵᱷᱟᱵᱽ ᱵᱷᱚᱝᱜᱤ ᱠᱚᱨᱮ ᱛᱟᱦᱮᱱᱟ᱾ ᱛᱟᱨᱯᱚᱨ ᱢᱟᱜᱽ ᱵᱚᱸᱜᱟ ᱨᱮᱭᱟᱜ ᱢᱟᱜᱽ ᱥᱟᱞᱮ ᱠᱚ ᱡᱚᱢ ᱞᱮᱠᱚ ᱠᱷᱟᱱ ᱥᱟᱠᱨᱟᱛ ᱨᱮᱱᱟᱜ ᱚᱨᱥᱚᱝ ᱫᱚ ᱯᱨᱟᱭ ᱪᱟᱵᱟ ᱩᱛᱟᱹᱨᱚᱜ ᱛᱟᱵᱚᱱᱟ᱾ ᱟᱨ ᱚᱠᱚᱭ ᱠᱚ ᱛᱤᱱᱟᱹᱜ ᱜᱟᱱ ᱥᱩᱠᱨᱤ ᱡᱤᱞ ᱠᱚᱯᱮ ᱠᱤᱨᱤᱧ ᱞᱮᱫᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱞᱮ ᱫᱚᱞᱮ ᱠᱚᱢ ᱧᱚᱜ ᱜᱮᱞᱮ ᱠᱤᱨᱤᱧ ᱞᱮᱫᱟᱞᱮ᱾ ᱟᱨ ᱱᱚᱜᱼᱚᱭ ᱛᱮᱦᱮᱧ ᱫᱚ ᱫᱟᱠᱟ ᱞᱤᱧ ᱪᱚᱸᱫᱟ ᱟᱠᱟᱫᱟ, ᱢᱤᱫᱴᱷᱮᱱ ᱜᱮᱞᱤᱧ ᱫᱩᱲᱩᱵ ᱟᱠᱟᱱᱟ᱾ ᱟᱨ ᱵᱤᱴᱤ ᱫᱚ ᱦᱟᱱᱛᱮ ᱪᱟᱞᱟᱣ ᱟᱠᱟᱱᱟᱭ, ᱤᱫᱤ ᱠᱟᱫᱮᱭᱟ ᱠᱚ ᱚᱱᱛᱮ ᱯᱮᱲᱟ ᱥᱮᱫ, ᱠᱟᱹᱴᱤᱡ ᱥᱩᱨ ᱨᱮᱜᱮ ᱯᱮᱲᱟ ᱚᱲᱟᱜ ᱠᱚ ᱪᱟᱞᱟᱣ ᱟᱠᱟᱱᱟ, ᱚᱱᱛᱮ ᱵᱤᱴᱤ ᱠᱚ ᱤᱫᱤ ᱛᱚᱨᱟ ᱟᱠᱟᱫᱮᱭᱟ᱾ ᱟᱨ ᱱᱚᱜᱼᱚᱭ ᱛᱤᱠᱤᱱ ᱛᱤᱠᱤᱱ ᱫᱟᱠᱟ ᱪᱚᱸᱫᱟ ᱦᱩᱭ ᱟᱠᱟᱱᱟ᱾ ᱫᱟᱠᱟ ᱪᱚᱸᱫᱟ ᱠᱟᱛᱮ ᱥᱩᱨ ᱨᱮ ᱦᱟᱸᱜ ᱠᱷᱟᱡ ᱵᱷᱟᱝᱥᱤᱝ ᱢᱤᱫᱴᱟᱝ ᱵᱚᱸᱜᱟ ᱢᱮᱱᱟᱜᱼᱟ, ᱡᱟᱱᱛᱷᱟᱲ ᱵᱚᱸᱜᱟ ᱞᱮᱠᱟᱱᱟᱜ ᱵᱷᱟᱝᱥᱤᱝ ᱵᱚᱸᱜᱟ ᱢᱤᱫᱴᱟᱝ ᱢᱮᱱᱟᱜᱼᱟ, ᱩᱱᱠᱩ ᱪᱷᱟᱹᱛᱤᱠ ᱠᱚᱣᱟᱜ, ᱚᱱᱟ ᱧᱮᱞ ᱦᱟᱸᱜ ᱛᱟᱨᱟᱥᱤᱧ ᱪᱟᱞᱟᱣ ᱦᱩᱭᱩᱜᱼᱟ᱾ ᱟᱨ ᱱᱩᱭ ᱫᱚ ᱢᱩᱪᱩᱨ ᱢᱩᱪᱩᱨ ᱪᱮᱫ ᱮᱢ ᱡᱚᱢ ᱮᱫᱟ? ᱜᱟᱡᱚᱨ᱾ ᱜᱟᱡᱚᱨᱮ ᱡᱚᱢ ᱫᱟᱭ ᱫᱩᱲᱩᱵ ᱠᱟᱛᱮᱫ ᱢᱩᱪᱩᱨ ᱢᱩᱪᱩᱨ᱾ ᱟᱨ ᱱᱚᱰᱮ ᱫᱟᱠᱟ ᱞᱤᱧ ᱪᱚᱸᱫᱟ ᱟᱠᱟᱫᱟ ᱟᱨ ᱞᱤᱧ ᱫᱩᱲᱩᱵ ᱟᱠᱟᱱ ᱛᱮ ᱢᱚᱱᱮ ᱠᱤᱫᱟᱹᱧ ᱫᱮᱠᱷᱤ ᱵᱞᱚᱜ ᱢᱤᱫᱴᱟᱝ ᱵᱮᱱᱟᱣ ᱦᱩᱭ ᱞᱮᱱ ᱜᱮ᱾ ᱩᱛᱩ ᱠᱚᱫᱚ ᱟᱹᱣᱨᱤ ᱤᱥᱤᱱᱚᱜᱼᱟ, ᱱᱚᱜᱼᱚᱭ ᱫᱟᱠᱟ ᱜᱮ ᱪᱚᱸᱫᱟ ᱦᱩᱭ ᱟᱠᱟᱱᱟ᱾ ᱡᱤᱞ ᱪᱮᱫ ᱵᱚᱱ ᱩᱛᱩᱭᱟ? ᱥᱤᱢ ᱡᱤᱞ᱾ ᱥᱤᱢ ᱡᱤᱞ ᱞᱮ ᱩᱛᱩᱭᱟ᱾ ᱟᱨ ᱨᱟᱹᱥᱩᱱᱮᱢ ᱩᱲᱩᱫᱟ? ᱨᱟᱹᱥᱩᱱᱮ ᱩᱲᱫᱟᱭ᱾ ᱟᱨ ᱛᱩᱯᱩ ᱯᱷᱟᱨᱪᱟ ᱯᱷᱟᱹᱨᱪᱤ ᱠᱟᱛᱮ ᱜᱮ ᱱᱚᱜᱼᱚᱭ ᱤᱧᱦᱚᱸ ᱪᱩᱞᱦᱟᱹ ᱵᱩᱴᱟᱹ ᱨᱮᱜᱮ ᱵᱷᱟᱜᱮ ᱨᱮᱭᱟᱲ ᱵᱟᱝ ᱠᱟᱴᱟᱣ ᱠᱟᱱᱟ᱾ ᱦᱚᱞᱟ ᱢᱟᱦᱫᱮᱨ ᱦᱚᱸ ᱠᱚᱴᱷᱤᱱ ᱠᱩᱣᱟᱹᱥᱟ ᱛᱟᱦᱮᱸ ᱠᱟᱱᱟ, ᱟᱨ ᱛᱮᱦᱮᱧ ᱦᱚᱸ ᱠᱩᱣᱟᱹᱥᱟ ᱫᱚ ᱢᱮᱱᱟᱜ ᱜᱮᱭᱟ᱾ ᱱᱚᱜᱼᱚᱭ ᱠᱷᱟᱹᱱᱤᱠ ᱠᱷᱚᱱ ᱞᱟᱦᱟ ᱨᱮᱜᱮ ᱠᱟᱴᱟᱣ ᱠᱟᱱᱟ, ᱪᱟᱵᱟ ᱟᱠᱟᱱᱟ᱾ ᱱᱤᱛᱚᱜ ᱛᱩᱯᱩ ᱯᱷᱟᱨᱪᱟ ᱯᱷᱟᱹᱨᱪᱤ ᱠᱟᱛᱮᱫ ᱜᱮ ᱱᱚᱜᱼᱚᱭ ᱫᱩᱲᱩᱵ ᱦᱩᱭ ᱠᱟᱱᱟ ᱪᱩᱞᱦᱟᱹ ᱵᱩᱴᱟᱹ ᱨᱮᱜᱮ᱾ ᱨᱮᱭᱟᱲ ᱫᱚ ᱵᱷᱟᱜᱮ ᱨᱮᱭᱟᱲᱚᱜ ᱠᱟᱱ ᱜᱮᱭᱟ, ᱫᱤᱱ ᱜᱮ ᱨᱮᱭᱟᱲ ᱵᱩᱡᱷᱟᱹᱜ ᱠᱟᱱ ᱜᱮᱭᱟ᱾ ᱛᱚ ᱱᱚᱜᱼᱚᱭ ᱱᱤᱭᱟᱹ ᱠᱚᱴᱟ ᱫᱤᱱ ᱫᱚ ᱫᱚᱢᱮ ᱡᱳᱨ ᱜᱮ ᱨᱮᱭᱟᱲ ᱪᱟᱹᱞᱩ ᱤᱫᱤ ᱠᱟᱱᱟ᱾ ᱵᱷᱟᱜᱮ ᱜᱮ ᱨᱮᱭᱟᱲ ᱟᱠᱟᱱᱟ, ᱢᱟᱜᱽ ᱵᱚᱸᱜᱟ ᱨᱮᱱᱟᱜ ᱨᱮᱭᱟᱲ ᱠᱷᱩᱵ ᱡᱳᱨ ᱜᱮ ᱦᱩᱭ ᱟᱠᱟᱱᱟ᱾ ᱟᱨ ᱵᱟᱢ ᱛᱩᱯᱩ ᱞᱮᱱᱠᱷᱟᱱ ᱫᱚᱢᱮ ᱨᱮᱭᱟᱲ ᱵᱩᱡᱷᱟᱹᱜᱼᱟ, ᱛᱩᱯᱩ ᱤᱫᱤ ᱞᱮᱱᱠᱷᱟᱱ ᱨᱮᱭᱟᱲ ᱦᱚᱸ ᱠᱟᱹᱴᱤᱡ ᱠᱚᱢᱚᱜᱼᱟ᱾ ᱫᱤᱱ ᱜᱮ ᱵᱞᱚᱜ ᱴᱷᱤᱠ ᱴᱷᱟᱠ ᱠᱚ ᱵᱟᱝ ᱵᱮᱱᱟᱣ ᱟᱠᱟᱱ ᱨᱮᱦᱚᱸ ᱢᱚᱴᱟᱢᱩᱴᱤ ᱡᱟᱦᱟᱸ ᱞᱮᱠᱟᱱ ᱵᱞᱚᱜ ᱜᱮ ᱮᱢ ᱦᱩᱭ ᱟᱠᱟᱱᱟ᱾ ᱱᱟᱣᱟ ᱵᱞᱚᱜ ᱵᱮᱱᱟᱣ ᱫᱚ ᱠᱟᱹᱴᱤᱡ ᱟᱹᱰᱤ ᱠᱤᱪᱷᱩ ᱛᱮᱜᱮ ᱥᱚᱢᱚᱥᱥᱟ᱾ ᱵᱞᱚᱜ ᱠᱚ ᱵᱮᱱᱟᱣ ᱫᱚ ᱠᱟᱹᱴᱤᱡ ᱵᱷᱟᱜᱮ ᱜᱮ ᱥᱚᱢᱚᱥᱥᱟ ᱜᱮᱭᱟ, ᱚᱱᱟᱨᱮ ᱥᱚᱢᱚᱭ ᱮᱢ ᱦᱩᱭᱩᱜᱼᱟ, ᱛᱟᱨᱯᱚᱨ ᱮᱰᱤᱴ ᱯᱷᱮᱰᱤᱴ ᱠᱚᱨᱮᱱᱟᱜ ᱵᱮᱯᱟᱨ ᱢᱮᱱᱟᱜᱼᱟ, ᱛᱟᱨᱯᱚᱨ ᱱᱚᱣᱟ ᱠᱮᱢᱨᱟ ᱥᱟᱢᱟᱝ ᱨᱮᱦᱚᱸ ᱨᱚᱲ ᱠᱟᱹᱴᱤᱡ ᱱᱟᱣᱟ ᱦᱚᱲ ᱢᱟᱱᱮ ᱠᱟᱹᱴᱤᱡ ᱤᱭᱟᱹ ᱧᱚᱜ ᱜᱮᱭᱟ, ᱦᱚᱨᱚᱵᱚᱨᱚ ᱧᱚᱜ ᱜᱮ ᱵᱩᱡᱷᱟᱹᱜ ᱜᱮᱭᱟ᱾ ᱱᱩᱭ ᱛᱚ ᱮᱠᱷᱚᱱᱳ ᱵᱟᱭ ᱨᱚᱲ ᱵᱟᱲᱟᱭ ᱜᱮᱭᱟᱭ᱾ ᱢᱟᱥᱮ ᱠᱟᱹᱴᱤᱡ ᱨᱚᱲᱟᱜ ᱢᱮ᱾ ᱱᱩᱭ ᱫᱚ ᱵᱟᱭ ᱨᱚᱲ ᱵᱟᱲᱟᱭ ᱜᱮᱭᱟᱭ᱾ ᱢᱮᱛᱟᱭᱟᱹᱧ ᱫᱤᱱ ᱜᱮ, "ᱟᱢ ᱠᱟᱹᱴᱤᱡ ᱵᱞᱚᱜ ᱮᱦᱚᱵ ᱛᱟᱞᱟᱝ ᱢᱮᱥᱮ, ᱪᱮᱫᱠᱟ ᱠᱟᱛᱮ ᱮᱦᱚᱵᱚᱜᱼᱟ?" ᱟᱫᱚ ᱨᱚᱲ ᱜᱮ ᱵᱟᱭ ᱨᱚᱲ ᱵᱟᱲᱟᱭᱟ᱾ ᱵᱟᱝ ᱦᱩᱭᱩᱜᱼᱟ, ᱴᱷᱤᱠ ᱜᱮᱭᱟ, ᱛᱟᱭᱱᱚᱢ ᱛᱟᱭᱱᱚᱢ ᱛᱮ ᱦᱟᱸᱜ ᱟᱨᱦᱚᱸ ᱫᱤᱱ ᱵᱮᱱᱟᱣ ᱤᱫᱤ ᱞᱮᱠᱷᱟᱱ ᱢᱤᱫᱴᱟᱝ ᱦᱩᱭᱩᱜᱼᱟ, ᱵᱷᱟᱜᱮ ᱦᱩᱭᱩᱜᱼᱟ᱾ ᱟᱫᱚ ᱱᱚᱣᱟ ᱨᱮᱦᱚᱸ ᱛᱚ ᱢᱤᱫᱴᱟᱝ ᱫᱤᱱ ᱚᱵᱵᱷᱟᱥ ᱵᱟᱝ ᱦᱮᱡ ᱞᱮᱱᱠᱷᱟᱱ ᱛᱚ ᱵᱟᱢ ᱛᱮᱭᱟᱨ ᱫᱟᱲᱮᱭᱟᱜᱼᱟ, ᱦᱮᱸ ᱵᱟᱝ? ᱪᱮᱫ ᱮᱢ ᱞᱟᱹᱭᱟ? ᱱᱩᱭ ᱦᱚᱸᱭ ᱞᱟᱹᱭᱫᱟᱭ ᱦᱮᱸ᱾ ᱛᱚ ᱢᱤᱫ ᱫᱤᱱ ᱦᱚᱸ ᱵᱟᱭ ᱮᱦᱚᱵ ᱵᱟᱲᱟ ᱟᱠᱟᱫᱟ, ᱤᱧ ᱜᱤᱧ ᱮᱦᱚᱵ ᱛᱟᱹᱞᱤᱧᱟ ᱟᱨ ᱤᱧ ᱜᱮ ᱢᱩᱪᱟᱹᱫ ᱦᱚᱪᱚᱧᱟᱭ᱾ ᱦᱮᱸ, ᱟᱨ ᱨᱟᱹᱥᱩᱱᱮ ᱩᱨᱫᱟᱭ᱾ ᱫᱟᱠᱟ ᱫᱚ ᱟᱹᱣᱨᱤ ᱦᱮᱰᱮᱡᱚᱜᱼᱟ, ᱥᱟᱦᱟᱱ ᱞᱤᱧ ᱡᱩᱞ ᱠᱟᱣᱫᱟ᱾ ᱦᱚᱸᱜᱼᱚᱭ ᱤᱧ ᱫᱚ ᱱᱚᱰᱮ ᱜᱮ ᱢᱮᱱᱟᱧ ᱜᱮᱭᱟ᱾ ᱛᱟᱨᱯᱚᱨ ᱢᱮᱞᱟ ᱪᱮᱫᱠᱟ ᱯᱮ ᱫᱟᱬᱟ ᱞᱮᱫ ᱛᱟᱵᱚᱱᱟ, ᱱᱚᱣᱟ ᱠᱚᱢᱮᱱᱴ ᱛᱟᱞᱟᱛᱮ ᱵᱟᱲᱟᱭ ᱦᱚᱪᱚᱧ ᱛᱟᱵᱚᱱ ᱯᱮ, ᱵᱟᱲᱟᱭ ᱦᱚᱪᱚ ᱞᱮᱯᱮ᱾ ᱚᱠᱟ ᱠᱚᱨᱮ ᱯᱮ ᱪᱟᱞᱟᱣ ᱞᱮᱱᱟ? ᱟᱞᱮ ᱢᱟ ᱚᱠᱟ ᱥᱮᱫ ᱦᱚᱸ ᱵᱟᱞᱮ ᱪᱟᱣ ᱠᱟᱱᱟ᱾ ᱦᱚᱞᱟ ᱱᱚᱰᱮ ᱟᱞᱮᱭᱟᱜ ᱱᱚᱣᱟ ᱰᱟᱹᱦᱤ ᱨᱮ ᱟᱠᱷᱟᱱ ᱯᱚᱨᱚᱵᱽ ᱮᱱᱮᱡ ᱠᱚ ᱦᱩᱭᱱᱟ, ᱵᱟᱞᱮ ᱪᱟᱣ ᱫᱟᱲᱮᱭᱟᱫᱟ᱾ ᱱᱩᱠᱩ ᱫᱚᱠᱚ ᱪᱟᱣ ᱞᱮᱱᱟ᱾ ᱪᱟᱣ ᱞᱮᱱᱟ ᱯᱮ? ᱪᱮᱫᱠᱟ ᱠᱚ ᱦᱚᱲ ᱞᱮᱱᱟ? ᱡᱟᱦᱟᱸ ᱜᱮᱠᱚ ᱦᱚᱲ ᱞᱮᱱᱟ᱾ ᱦᱮᱸ? ᱡᱟᱦᱟᱸ ᱜᱮ᱾ ᱡᱟᱦᱟᱸᱭ ᱠᱚ ᱦᱚᱲ ᱞᱮᱱᱟ ᱠᱚ᱾ ᱦᱮᱸ᱾ ᱮᱱᱮᱡ ᱞᱮᱫᱟ ᱠᱚ? ᱦᱮᱸ᱾ ᱴᱟᱢᱟᱠ ᱠᱚ ᱤᱫᱤ ᱞᱮᱫᱟ? ᱦᱮᱸ᱾ ᱵᱷᱟᱜᱮ ᱠᱚ ᱮᱱᱮᱡ ᱞᱮᱫᱟ? ᱦᱮᱸ᱾ ᱡᱷᱚᱛᱚ ᱟᱵᱚ ᱱᱚᱣᱟ ᱠᱚᱨᱮᱱ ᱠᱚ ᱩᱰᱩᱠ ᱪᱟᱵᱟ ᱞᱮᱱᱟ? ᱩᱰᱩᱠ ᱪᱟᱵᱟ ᱞᱮᱱᱟ ᱠᱚ᱾ ᱟᱨ ᱵᱟᱭᱨᱮ ᱠᱚᱨᱮᱱ ᱠᱚ ᱦᱮᱡ ᱞᱮᱱᱟ ᱦᱟᱱᱛᱮ ᱠᱷᱚᱱᱟᱜ? ᱵᱟᱭᱨᱮ ᱫᱚ ᱵᱟᱠᱚ ᱦᱮᱡ ᱟᱠᱟᱱᱟ᱾ ᱵᱟᱭᱨᱮ ᱵᱟᱠᱚ ᱦᱮᱡ ᱟᱠᱟᱱᱟ? ᱦᱮᱸ᱾ ᱵᱟᱭᱨᱮ ᱠᱚᱨᱮᱱ ᱵᱟᱠᱚ ᱦᱮᱡ ᱟᱠᱟᱱᱟ᱾ ᱱᱚᱰᱮ ᱫᱚ ᱟᱠᱷᱟᱱ ᱯᱚᱨᱚᱵᱽ ᱢᱤᱫᱴᱟᱝ ᱮᱱᱮᱡ ᱦᱩᱭᱩᱜᱼᱟ᱾ ᱡᱚᱛᱚ ᱠᱚ ᱩᱰᱩᱠ ᱪᱟᱵᱟᱜ ᱢᱟ, ᱱᱚᱰᱮ ᱜᱮ ᱟᱹᱰᱤ ᱜᱟᱱ ᱦᱚᱲ ᱢᱮᱱᱟᱜ ᱞᱮᱭᱟ᱾ ᱟᱞᱮ ᱱᱚᱣᱟ ᱟᱣᱛᱟ ᱨᱮᱜᱮ, ᱱᱚᱣᱟ ᱛᱚᱞᱞᱟᱴ ᱨᱮᱜᱮ ᱟᱹᱰᱤ ᱜᱟᱱ ᱢᱮᱱᱟᱜ ᱞᱮᱭᱟ᱾ ᱟᱫᱚ ᱥᱚᱢᱚᱭ ᱡᱩᱫᱤ ᱠᱚ ᱧᱟᱢᱟᱠᱚ, ᱩᱰᱩᱠᱚᱜᱼᱟ ᱠᱚ᱾ ᱟᱨ ᱨᱟᱵᱟᱝ ᱨᱮᱭᱟᱲ ᱨᱮ ᱦᱚᱞᱟᱱᱟᱜ ᱡᱮ ᱨᱟᱵᱟᱝ ᱡᱳᱨ ᱟᱠᱟᱫᱟᱭ ᱥᱮ, ᱠᱚᱴᱷᱤᱱ ᱡᱳᱨ ᱞᱮᱫᱟᱭ ᱨᱟᱵᱟᱝ᱾ ᱦᱚᱞᱟ ᱛᱮᱦᱮᱧ ᱦᱚᱸ ᱫᱚᱢᱮ ᱡᱳᱨ ᱟᱠᱟᱫᱟᱭ᱾ ᱛᱮᱦᱮᱧ ᱦᱚᱸ ᱫᱚᱢᱮ ᱡᱳᱨ ᱜᱮ ᱢᱮᱱᱟᱜᱼᱟ᱾ ᱟᱨ ᱛᱮᱦᱮᱧ ᱦᱚᱸ ᱚᱸᱰᱮ ᱦᱟᱸᱜ ᱯᱚᱨᱚᱵᱽ, ᱯᱚᱨᱚᱵᱽ ᱫᱚ ᱵᱟᱝ ᱠᱟᱱᱟ, ᱱᱚᱣᱟ ᱫᱚ ᱟᱠᱷᱟᱱ ᱫᱚ ᱵᱟᱝ ᱠᱟᱱᱟ, ᱵᱟᱝᱥᱤᱝ ᱢᱤᱫᱴᱟᱝ ᱩᱱᱠᱩ ᱪᱷᱟᱹᱛᱤᱠ ᱠᱚᱣᱟᱜ ᱢᱤᱫᱴᱟᱝ ᱤᱭᱟᱹ ᱦᱩᱭᱩᱜ ᱛᱟᱠᱚᱣᱟ, ᱵᱚᱲᱚ ᱯᱩᱡᱟᱹ ᱞᱮᱠᱟᱱ ᱯᱩᱡᱟᱹ ᱦᱩᱭᱩᱜ ᱛᱟᱠᱚᱣᱟ᱾ ᱚᱱᱟᱜᱮ ᱦᱟᱸᱜ ᱛᱟᱨᱟᱥᱤᱧ ᱫᱮᱠᱷᱤ ᱡᱩᱫᱤ ᱪᱟᱣ ᱥᱚᱢᱚᱭ ᱧᱟᱢᱚᱜ ᱠᱷᱟᱱ ᱪᱟᱞᱟᱣ ᱦᱩᱭᱩᱜᱼᱟ᱾ ᱥᱚᱢᱚᱭ ᱫᱚ ᱧᱟᱢᱚᱜᱼᱟ, ᱪᱟᱣ ᱦᱩᱭᱩᱜᱼᱟ᱾ ᱛᱮᱦᱮᱧ ᱜᱟᱯᱟ ᱛᱚ ᱦᱟᱸᱜ ᱠᱟᱹᱢᱤ ᱠᱟᱡᱽ ᱠᱚᱫᱚ ᱪᱮᱫ ᱦᱚᱸ ᱵᱟᱹᱱᱩᱜ ᱛᱟᱵᱚᱱᱟ᱾ ᱠᱟᱹᱢᱤ ᱠᱟᱡᱽ ᱱᱤᱭᱟᱹ ᱢᱟᱜᱽ ᱥᱟᱞᱮ ᱵᱟᱝ ᱦᱩᱭ ᱞᱮᱱᱠᱷᱟᱱ ᱛᱚ ᱦᱟᱸᱜ ᱚᱠᱟ ᱥᱮᱫ ᱦᱚᱸ ᱠᱟᱹᱢᱤ ᱠᱟᱡᱽ ᱛᱚ ᱩᱰᱩᱠ ᱜᱮ ᱵᱟᱝ ᱜᱟᱱᱚᱜ ᱠᱟᱱᱟ᱾ ᱵᱤᱨ ᱠᱚ ᱛᱚ ᱢᱟᱱᱟ ᱜᱮᱭᱟ ᱟᱹᱰᱤ, ᱟᱵᱚᱣᱟᱜ ᱫᱚ ᱟᱹᱰᱤ ᱥᱮᱨᱣᱟ ᱠᱷᱚᱱᱟᱜ ᱜᱮᱠᱚ, ᱯᱟᱹᱦᱤᱞ ᱥᱮᱨᱣᱟ ᱠᱷᱚᱱᱟᱜ ᱜᱮᱠᱚ ᱢᱟᱱᱟᱣ ᱵᱟᱛᱟᱣ ᱟᱹᱜᱩ ᱠᱟᱫᱟ᱾ ᱟᱵᱚ ᱚᱱᱟ ᱢᱟᱱᱟᱣ ᱵᱟᱛᱟᱣ ᱨᱮᱜᱮ ᱢᱮᱱᱟᱜ ᱵᱚᱱᱟ᱾ ᱴᱷᱮᱠᱟᱣᱟᱜ ᱜᱮ ᱦᱟᱯᱮ ᱨᱚᱰ ᱨᱮᱜᱮ ᱦᱟᱸᱜ ᱤᱧ ᱵᱮᱥᱛᱚ ᱪᱟᱵᱟ ᱟᱠᱟᱱᱟ᱾ ᱛᱮᱦᱚᱸ ᱠᱟᱹᱴᱤᱡ ᱤᱧ ᱡᱩᱞᱟᱜ ᱜᱮ, ᱵᱟᱠᱷᱟᱱ ᱤᱬᱤᱡᱚᱜ ᱢᱟ᱾ ᱫᱟᱠᱟ ᱥᱮᱛᱟᱜ ᱠᱷᱚᱱ ᱜᱮ ᱵᱟᱞᱮ ᱡᱚᱢ ᱠᱟᱫᱟ, ᱠᱷᱟᱹᱡᱟᱹᱲᱤ ᱞᱮ ᱡᱚᱢ ᱠᱟᱫᱟ᱾ ᱟᱨ ᱟᱫᱚ ᱵᱮᱲᱟ ᱠᱟᱛᱮᱫ ᱜᱮ, ᱵᱮᱲᱟ ᱢᱟᱱᱮ ᱛᱤᱠᱤᱱ ᱟᱠᱟᱱᱟ, ᱛᱤᱠᱤᱱ ᱜᱮ ᱫᱟᱠᱟ ᱞᱮ ᱪᱚᱸᱫᱟ ᱟᱠᱟᱫᱟ ᱱᱚᱜᱼᱚᱭ᱾ ᱫᱟᱠᱟ ᱠᱚ ᱡᱚᱢ ᱵᱟᱲᱟ ᱠᱟᱛᱮᱫ ᱦᱟᱸᱜ ᱧᱮᱞ ᱦᱩᱭᱩᱜᱼᱟ ᱪᱮᱫ ᱠᱚ ᱪᱤᱠᱟᱹ ᱜᱟᱱᱚᱜ ᱠᱟᱱᱟ᱾ ᱨᱮᱭᱟᱲ ᱠᱷᱟᱹᱛᱤᱨ ᱜᱮ ᱡᱷᱚᱛᱚ ᱥᱚᱢᱚᱥᱥᱟ, ᱵᱟᱝᱠᱷᱟᱱ ᱫᱚ ᱪᱮᱫ ᱥᱚᱢᱚᱥᱥᱟ ᱦᱚᱸ ᱵᱟᱝ, ᱫᱚᱢᱮ ᱨᱮᱭᱟᱲ᱾ ᱱᱤᱭᱟᱹ ᱨᱮᱭᱟᱲ ᱫᱤᱱ ᱢᱤᱫ ᱯᱚᱠᱠᱷᱮ ᱟᱹᱰᱤ ᱜᱮ ᱵᱷᱟᱜᱮᱭᱟ, ᱟᱨ ᱜᱚᱨᱚᱢ ᱫᱤᱱ ᱫᱚ ᱟᱨᱦᱚᱸ ᱠᱷᱟᱨᱟᱯᱟ᱾ ᱜᱚᱨᱚᱢ, ᱠᱚᱴᱷᱤᱱ ᱜᱚᱨᱚᱢ ᱵᱩᱡᱷᱟᱹᱜᱼᱟ᱾ ᱨᱮᱭᱟᱲ ᱫᱚ ᱡᱟᱦᱟᱸ ᱞᱮᱠᱟ ᱠᱟᱛᱮ ᱥᱟᱢᱵᱲᱟᱣ ᱠᱟᱛᱮ ᱛᱟᱦᱮᱸ ᱜᱟᱱᱚᱜᱼᱟ, ᱠᱟᱱᱛᱷᱟ ᱢᱟᱱᱛᱷᱟ ᱩᱭᱩ ᱠᱟᱛᱮ, ᱯᱟᱹᱴᱭᱟᱹ ᱢᱟᱹᱴᱭᱟᱹ ᱠᱚᱛᱮ ᱯᱚᱴᱚᱢ ᱠᱟᱛᱮ ᱨᱮᱦᱚᱸ ᱛᱟᱦᱮᱸ ᱜᱟᱱᱚᱜᱼᱟ᱾ ᱜᱚᱨᱚᱢ ᱫᱤᱱ ᱨᱮᱫᱚ ᱟᱹᱰᱤ ᱦᱚᱨᱚᱵᱚᱨᱚ ᱜᱮᱭᱟ᱾ ᱱᱩᱭ ᱫᱚ ᱟᱫᱟ ᱠᱚᱭ ᱜᱮᱫ ᱫᱟᱭ᱾ ᱟᱫᱟᱢ ᱜᱮᱫ ᱫᱟ ᱥᱮᱢ ᱪᱷᱤᱞᱟᱹᱣ ᱫᱟ? ᱪᱷᱤᱞᱟᱹᱣ᱾ ᱟᱫᱟᱭ ᱪᱷᱤᱞᱟᱹᱣ ᱫᱟᱭ᱾ ᱟᱨ ᱩᱛᱩ ᱫᱚ ᱡᱤᱞᱮᱢ ᱩᱛᱩᱭ ᱛᱟᱵᱚᱱᱟ? ᱥᱤᱢ ᱡᱤᱞ? ᱵᱷᱟᱜᱮᱜᱼᱟ᱾ ᱦᱚᱞᱟᱱᱟᱜ ᱡᱤᱞ ᱜᱮ ᱠᱟᱱᱟ ᱵᱟᱝ? ᱦᱳᱭ᱾ ᱦᱚᱞᱟᱱᱟᱜ ᱡᱤᱞ ᱜᱮ ᱩᱛᱩᱭ ᱛᱟᱞᱮᱭᱟᱭ᱾ ᱵᱷᱩᱱᱟᱹᱣ ᱠᱟᱛᱮᱢ ᱫᱚᱦᱚ ᱠᱟᱫᱟ? ᱨᱟᱹᱜᱤ ᱨᱟᱹᱜᱤ ᱦᱚᱭ ᱫᱟᱭ᱾ ᱱᱚᱛᱮ ᱠᱚᱭᱚᱜ ᱟᱢ ᱫᱚ᱾ ᱟᱨ ᱥᱟᱠᱨᱟᱛ ᱪᱮᱫ ᱞᱮᱠᱟ ᱯᱮ ᱯᱟᱨᱚᱢ ᱠᱮᱫᱟ? ᱞᱟᱹᱭ ᱛᱟᱵᱚᱱ ᱯᱮ᱾ ᱟᱹᱞᱤᱧ ᱫᱚ ᱱᱟᱯᱟᱭ ᱜᱮᱞᱤᱧ ᱯᱟᱨᱚᱢ ᱠᱟᱫᱟ᱾ ᱢᱮᱞᱟ ᱧᱮᱞ ᱫᱚ ᱵᱟᱞᱮ ᱪᱟᱣ ᱠᱟᱱᱟ ᱚᱠᱟ ᱨᱮᱦᱚᱸ᱾ ᱢᱮᱞᱟ ᱦᱩᱭᱱᱟ, ᱵᱟᱨ ᱯᱮ ᱡᱟᱭᱜᱟ ᱦᱩᱭᱮᱱ ᱨᱮᱦᱚᱸ ᱟᱞᱮ ᱫᱚ ᱵᱟᱞᱮ ᱪᱟᱣ ᱠᱟᱱᱟ᱾ ᱫᱮᱠᱷᱤ, ᱥᱚᱢᱚᱭ ᱫᱚ ᱢᱮᱱᱟᱜ ᱜᱮᱭᱟ, ᱢᱮᱞᱟ ᱦᱚᱸ ᱛᱟᱦᱮᱱ ᱜᱮᱭᱟ ᱦᱟᱸᱜ, ᱡᱩᱫᱤ ᱥᱚᱢᱚᱭ ᱧᱟᱢᱚᱜ ᱠᱷᱟᱱ ᱪᱟᱞᱟᱣ ᱦᱩᱭᱩᱜᱼᱟ᱾ ᱟᱨ ᱮᱠᱞᱟ ᱪᱟᱣ ᱫᱚ ᱵᱟᱭ ᱡᱩᱛᱩᱜᱼᱟ, ᱡᱚᱛᱚ ᱦᱚᱲ ᱟᱛᱮᱫ ᱡᱩᱫᱤᱢ ᱪᱟᱞᱟᱣ ᱫᱟᱲᱮᱭᱟᱜᱼᱟ ᱟᱨᱦᱚᱸ ᱵᱷᱟᱜᱮ ᱵᱩᱡᱷᱟᱹᱜᱼᱟ᱾ ᱚᱱᱱᱟᱱᱱᱚ ᱵᱚᱪᱷᱚᱨ ᱫᱚ ᱱᱚᱸᱰᱮ ᱠᱷᱚᱱᱟᱜ ᱢᱟᱨᱩᱛᱤ ᱠᱚ ᱟᱛᱮᱫ ᱠᱚ ᱪᱟᱣ ᱠᱚᱜᱼᱟ, ᱢᱟᱨᱩᱛᱤ ᱵᱷᱟᱲᱟ ᱠᱟᱛᱮᱫ᱾ ᱱᱤᱭᱟᱹ ᱵᱚᱪᱷᱚᱨ ᱫᱚ ᱦᱟᱯᱮ ᱪᱮᱫ ᱦᱚᱸ ᱵᱟᱠᱚ ᱞᱟᱹᱭ ᱵᱟᱲᱟᱭ ᱫᱟᱠᱚ᱾ ᱟᱨ ᱞᱟᱹᱭ ᱫᱚᱠᱚ ᱞᱟᱹᱭᱟ ᱠᱚ, ᱦᱟᱯᱮ ᱥᱚᱢᱚᱭ ᱫᱚ ᱢᱮᱱᱟᱜ ᱜᱮᱭᱟ᱾ ᱛᱮᱦᱮᱧ ᱫᱚ ᱱᱚᱰᱮ ᱵᱷᱟᱝᱥᱤᱝ ᱢᱮᱱᱟᱜ ᱛᱚ᱾ ᱛᱮᱦᱮᱧ ᱫᱚ ᱵᱟᱭ ᱡᱩᱛᱩᱜᱼᱟᱭ, ᱮᱴᱟᱜ ᱫᱤᱱ, ᱜᱟᱯᱟ ᱵᱟᱝᱠᱷᱟᱱ ᱢᱮᱭᱟᱝ ᱥᱮᱫ ᱛᱮ ᱪᱟᱞᱟᱣ ᱦᱩᱭᱩᱜᱼᱟ᱾ ᱪᱟᱣ ᱞᱮᱱᱠᱷᱟᱱ ᱵᱷᱟᱜᱮ ᱵᱩᱡᱷᱟᱹᱜᱼᱟ, ᱵᱚᱪᱷᱚᱨ ᱫᱤᱱ ᱨᱮᱱᱟᱜ ᱢᱤᱫᱴᱟᱝ ᱢᱮᱞᱟ ᱟᱹᱪᱩᱨ ᱦᱮᱡ ᱫᱚ ᱵᱷᱟᱜᱮᱭᱟ᱾ ᱟᱨ ᱟᱢ ᱛᱚ ᱢᱮᱞᱟ ᱨᱮ ᱪᱮᱫ ᱠᱚᱢ ᱠᱤᱨᱤᱧ ᱡᱚᱝᱚᱜᱼᱟ ᱡᱩᱫᱤᱢ ᱪᱟᱞᱟᱜ ᱠᱷᱟᱱ? ᱦᱮᱸ? ᱪᱮᱫ? ᱪᱩᱲᱤ, ᱫᱩᱞ, ᱟᱞᱛᱟ, ᱱᱚᱣᱟ ᱠᱚᱜᱮ ᱛᱚᱢ ᱵᱷᱤᱲ ᱠᱟᱜᱼᱟ᱾ ᱯᱟᱹᱣᱨᱟᱹ ᱜᱞᱟᱥ, ᱯᱟᱹᱣᱨᱟᱹᱢ ᱧᱩᱭᱟ? ᱴᱩᱠ ᱯᱟᱛᱟ ᱛᱤᱱ ᱫᱤᱱ ᱨᱮᱱᱟᱜ ᱮᱢ ᱠᱤᱨᱤᱧ ᱟᱹᱜᱩ ᱡᱚᱝᱚᱜᱼᱟ? ᱢᱤᱫ ᱪᱟᱸᱫᱳ ᱨᱮᱱᱟᱜ᱾ ᱢᱤᱫ ᱪᱟᱸᱫᱳ ᱨᱮᱱᱟᱜ ᱴᱩᱠ ᱯᱟᱛᱟᱭ ᱠᱤᱨᱤᱧ ᱟᱹᱜᱩ ᱡᱚᱝᱚᱜᱼᱟ᱾ ᱟᱨ ᱪᱩᱲᱤ? ᱚᱱᱟ ᱦᱚᱸ ᱢᱤᱫ ᱪᱟᱸᱫᱳ ᱨᱮᱱᱟᱜ᱾ ᱱᱟᱰᱮ ᱞᱟᱹᱭ ᱛᱟᱢ ᱪᱮᱫ ᱪᱮᱫ ᱠᱚᱢ ᱠᱤᱨᱤᱧᱟ, ᱛᱟᱦᱚᱞᱮ ᱦᱚᱲ ᱫᱚᱠᱚ ᱵᱩᱡᱽ ᱫᱟᱲᱮᱭᱟᱜᱼᱟ ᱥᱮ ᱟᱢ ᱪᱮᱫ ᱠᱚᱢ ᱠᱤᱨᱤᱧᱟ᱾ ᱟᱨ ᱪᱮᱫ ᱠᱚᱢ ᱡᱚᱢᱟ? ᱮᱜᱽ ᱨᱳᱞᱤᱧ ᱡᱚᱢᱟ᱾ ᱱᱚᱰᱮ ᱞᱟᱹᱭ ᱢᱮ, ᱪᱮᱫ ᱮᱢ ᱡᱚᱢᱟ ᱢᱮᱞᱟ ᱨᱮ? Egg roll. ᱚᱱᱟ ᱫᱚ ᱱᱚᱰᱮ ᱦᱚᱸᱛᱚ ᱵᱮᱱᱟᱣ ᱜᱟᱱᱚᱜᱼᱟ, ᱟᱵᱚ ᱱᱚᱰᱮ ᱦᱚᱸ᱾ ᱦᱮᱰᱮᱡ ᱢᱮ, ᱫᱟᱠᱟ ᱦᱮᱰᱮᱡ ᱟᱠᱟᱱᱟ, ᱤᱭᱟᱹᱭ ᱢᱮ᱾ ᱮᱜᱽ ᱨᱳᱞᱮ ᱡᱚᱢᱟᱭ ᱟᱨ ᱪᱟᱣᱢᱤᱱ᱾ ᱪᱟᱣᱢᱤᱱ, ᱜᱷᱩᱜᱽᱱᱤ᱾ ᱜᱷᱩᱜᱽᱱᱤ᱾ ᱯᱷᱩᱪᱠᱟᱹ᱾ ᱯᱷᱩᱪᱠᱟᱹ ᱟᱨ ᱞᱟᱝᱜᱚᱞ ᱫᱚᱞᱟ ᱨᱮᱢ ᱫᱮᱡᱚᱜᱼᱟ? ᱵᱟ᱾ ᱜᱷᱩᱨ ᱜᱷᱩᱨᱟᱹ ᱢᱮ᱾ ᱵᱟ᱾ ᱪᱮᱫ ᱨᱮᱦᱚᱸ ᱵᱷᱟᱜᱮᱭᱮᱱᱟ, ᱯᱚᱭᱥᱟ ᱵᱟᱧᱪᱟᱣᱱᱟ ᱟᱹᱰᱤ ᱜᱚᱴᱟᱝ᱾ ᱤᱧ ᱫᱚ ᱡᱚᱢᱤᱧ ᱪᱟᱜᱼᱟ ᱢᱮᱞᱟ᱾ ᱟᱢᱟᱜ ᱢᱚᱦᱲᱟ ᱜᱮᱛᱚ ᱞᱟᱹᱭᱮᱫ ᱛᱟᱢᱟᱭ ᱡᱚᱢ ᱜᱮ᱾ ᱡᱚᱱᱫᱚᱨ ᱯᱚᱱᱫᱚᱨ ᱠᱚ ᱵᱮᱱᱟᱣ ᱠᱟᱜᱼᱟ ᱢᱮᱞᱟ ᱵᱟᱝ, ᱠᱤᱪᱷᱩ ᱤᱭᱟᱹ ᱠᱚᱨᱮ ᱫᱚ ᱵᱷᱟᱜᱮ ᱠᱚ ᱵᱮᱱᱟᱣ ᱟᱠᱚ, ᱵᱷᱟᱜᱮ ᱫᱚᱠᱟᱱ ᱠᱚᱨᱮ ᱫᱚ ᱵᱷᱟᱜᱮ ᱠᱚ ᱵᱮᱱᱟᱣ ᱟᱠᱚ᱾ ᱫᱟᱠᱟ ᱦᱮᱰᱮᱡ ᱟᱠᱟᱱᱟ, ᱫᱟᱠᱟᱭ ᱜᱷᱟᱱᱴᱟᱭᱮᱫᱟᱭ, ᱟᱨ ᱤᱧ ᱫᱚ ᱜᱟᱡᱚᱨᱤᱧ ᱡᱚᱢ ᱮᱫᱟ᱾ ᱫᱟᱠᱟ ᱟᱹᱣᱨᱤᱭᱟᱜᱼᱟ? ᱚᱸᱰᱮ ᱠᱚ ᱠᱷᱟᱱᱟᱭ ᱠᱮᱫᱟ ᱠᱚ᱾ ᱚᱠᱟᱨᱮ? ᱫᱟᱜ ᱨᱮᱱᱟᱜ ᱠᱚ ᱤᱭᱟᱹᱭᱮᱫᱟ, ᱱᱚᱣᱟ ᱠᱷᱟᱱᱟᱭ ᱫᱚ᱾ ᱚ᱾ ᱚᱠᱟ ᱠᱚᱨᱮ ᱫᱟᱜ ᱠᱚ ᱤᱭᱟᱹᱭᱟ? ᱦᱮᱸ᱾ ᱢᱤᱫᱴᱟᱝ ᱡᱮᱥᱤᱵᱤ ᱜᱟᱹᱰᱤ ᱦᱮᱡ ᱮᱱᱟ, ᱚᱱᱠᱟᱛᱮ ᱯᱟᱨᱚᱢᱚᱜ ᱠᱟᱱᱟ, ᱛᱚᱵᱩ ᱵᱟᱝ᱾ ᱜᱟᱡᱚᱨᱤᱧ ᱡᱚᱢ ᱮᱫᱟ, ᱵᱷᱟᱜᱮ ᱵᱩᱡᱷᱟᱹᱜ ᱠᱟᱱᱟ ᱜᱟᱡᱚᱨ᱾ ᱟᱨ ᱡᱟᱦᱟᱸᱭ ᱜᱟᱡᱚᱨ ᱠᱚᱯᱮ ᱡᱚᱢ ᱵᱟᱲᱟ ᱟᱠᱟᱫᱟ, ᱪᱮᱫ ᱞᱮᱠᱟ ᱯᱮ ᱵᱩᱡᱷᱟᱹᱣᱟ ᱯᱮ? ᱤᱧ ᱫᱚ ᱠᱩᱥᱤᱭᱟᱜ ᱜᱤᱭᱟᱹᱧ ᱜᱟᱡᱚᱨ᱾ ᱟᱢ ᱠᱩᱥᱤᱭᱟᱜ ᱜᱮᱭᱟ? ᱠᱩᱥᱤᱭᱟᱜ ᱜᱤᱭᱟᱹᱧ᱾ ᱦᱮᱸ, ᱠᱩᱥᱤᱭᱟᱜ ᱜᱮᱭᱟ᱾ ᱵᱷᱟᱜᱮ ᱵᱩᱡᱷᱟᱹᱜ ᱠᱟᱱᱟ᱾ ᱟᱯᱮ ᱥᱟᱶ ᱨᱚᱯᱚᱲ ᱨᱚᱯᱚᱲ ᱛᱮᱜᱮ ᱫᱟᱠᱟ ᱫᱚ ᱦᱮᱰᱮᱡ ᱜᱚᱫ ᱮᱱ ᱛᱟᱞᱮᱭᱟ᱾ ᱤᱥᱤᱱ ᱪᱩᱱᱤ ᱡᱚᱢᱟᱵᱚᱱ᱾ ᱡᱤᱞᱮ ᱩᱛᱩ ᱟᱵᱚᱱᱟ᱾ ᱪᱮᱫ ᱮᱢ ᱩᱛᱩ ᱟᱞᱮᱭᱟ? ᱪᱮᱫ ᱮᱢ ᱩᱛᱩ ᱟᱵᱚᱱᱟ? ᱡᱤᱞ᱾ ᱡᱤᱞᱮ ᱩᱛᱩ ᱟᱵᱚᱱᱟ᱾ ᱪᱮᱫ, ᱥᱤᱢ ᱡᱤᱞ? ᱦᱮᱸ, ᱚᱱᱠᱟ᱾ ᱫᱟᱠᱟ ᱦᱮᱰᱮᱡ ᱜᱚᱫ ᱟᱠᱟᱱᱟ᱾ ᱡᱚᱢ ᱞᱮᱜᱮ, ᱨᱚᱲᱮᱫ ᱛᱟᱦᱮᱸᱧ ᱵᱮᱥ ᱪᱮᱦᱨᱟ᱾ ᱫᱟᱠᱟ ᱦᱮᱰᱮᱡ ᱩᱛᱟᱹᱨ ᱟᱠᱟᱱ ᱛᱟᱞᱮᱭᱟ᱾ ᱱᱚᱜᱼᱚᱭ ᱧᱮᱞ ᱯᱮ, ᱠᱮᱴᱮ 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 ᱦᱮᱰᱮᱡ ᱟᱠᱟᱱᱟ᱾ ᱠᱷᱩᱵ ᱡᱳᱨᱤᱧ ᱡᱩᱞ ᱠᱟᱣᱫᱟ, ᱪᱩᱞᱦᱟᱹ ᱵᱩᱴᱟᱹ ᱨᱮᱜᱮᱧ ᱫᱩᱲᱩᱵ ᱟᱠᱟᱱᱟ᱾ ᱤᱧ ᱫᱚ ᱥᱮᱸᱜᱮᱞ ᱡᱳᱨᱟᱜ ᱠᱟᱹᱱᱟᱹᱧ᱾ ᱟᱫᱟ ᱨᱚᱥᱩᱱ ᱟᱡ ᱫᱚᱭ ᱪᱷᱤᱞᱟᱹᱣ ᱯᱩᱨᱟᱹᱣ ᱠᱟᱜ᱾ ᱟᱹᱣᱨᱤᱢ ᱠᱚᱴᱮᱡᱟ? ᱟᱹᱣᱨᱤ᱾ ᱟᱹᱣᱨᱤ ᱠᱚᱴᱮᱡᱟᱜᱼᱟᱭ, ᱚᱸᱰᱮ ᱫᱚᱦᱚ ᱟᱠᱟᱫ ᱛᱟᱭᱟ᱾ ᱫᱟᱠᱟ ᱦᱤᱡᱩᱜ ᱞᱮᱱᱠᱷᱟᱱ ᱢᱚᱴᱟᱢᱩᱴᱤ ᱡᱚᱢ ᱦᱩᱭᱩᱜᱼᱟ᱾ ᱥᱮᱛᱟᱜ ᱠᱷᱚᱱᱟᱜ ᱠᱷᱟᱹᱡᱟᱹᱲᱤ ᱜᱮ ᱡᱚᱢ ᱦᱩᱭ ᱞᱮᱱᱟ, ᱟᱫᱚ ᱱᱤᱛᱚᱜ ᱫᱚ ᱛᱤᱱᱟᱹᱜ ᱜᱟᱱ ᱥᱟᱰᱮᱭᱮᱱᱟ? 1:30 ᱜᱟᱱ᱾ 1:30 ᱜᱟᱱ ᱥᱟᱰᱮ ᱠᱟᱱᱟ᱾ ᱨᱮᱸᱜᱮᱡ ᱠᱟᱱᱟ, ᱟᱫᱚ ᱥᱟᱨᱟᱫᱤᱱ ᱠᱷᱟᱹᱡᱟᱹᱲᱤ ᱫᱚ ᱵᱟᱭ ᱵᱷᱟᱞᱮᱜᱼᱟ᱾ ᱫᱚᱢᱮ ᱦᱚᱲ ᱫᱚ ᱵᱟᱝ ᱠᱷᱟᱹᱡᱟᱹᱲᱤ᱾ ᱪᱟ ᱦᱩᱭᱩᱜᱼᱟ᱾